ᱩᱱᱤ ᱫᱚ ᱩᱱᱠᱩ ᱥᱤᱠᱷᱤᱡᱤᱢ ᱠᱚ ᱪᱮᱫ ᱠᱚ ᱤᱭᱟᱹᱭᱟ? ᱟᱨᱮ ᱚᱱᱟ ᱠᱚ ᱡᱩᱞ ᱫᱚ᱾ ᱩᱜᱽᱨᱟᱹ, ᱩᱜᱽᱨᱟᱹ᱾ ᱟᱨᱮ ᱩᱜᱽᱨᱟᱹ ᱠᱚ ᱟᱛᱟᱨᱟ ᱪᱮ ᱵᱟᱝ? ᱦᱮᱸ, ᱢᱚᱠᱨᱚ ᱵᱩᱲᱦᱤ, ᱵᱩᱲᱦᱤ ᱠᱩᱢᱵᱟᱹ᱾ ᱵᱩᱲᱦᱤ ᱠᱩᱢᱵᱟᱹ᱾ ᱮᱱᱠᱷᱟᱱ ᱩᱱᱠᱩ ᱩᱜᱽᱨᱟᱹ ᱠᱚ ᱟᱛᱟᱨᱮᱜᱼᱟ᱾ ᱟᱫᱚ ᱚᱸᱰᱮ ᱟᱛᱟᱨ ᱠᱟᱛᱮ ᱠᱚ ᱮᱱᱮᱡ ᱟᱹᱪᱩᱨᱟ, ᱟᱫᱚ ᱵᱷᱟᱝᱲᱟ ᱱᱟᱪᱮᱜᱼᱟ ᱠᱚ᱾ ᱦᱮᱸ? ᱟᱫᱚ ᱠᱚ ᱢᱮᱱᱟ, "ᱵᱟᱝᱟ, ᱩᱱᱤ ᱫᱚ ᱪᱤᱞᱤ, ᱚᱱᱟ ᱜᱩᱨᱩ ᱜᱳᱵᱤᱱᱫ ᱥᱤᱝ ᱟᱜ ᱡᱟᱱᱟᱢ ᱢᱟᱦᱟ᱾" ᱛᱚ ᱱᱚᱝᱠᱟ ᱜᱮ ᱱᱚᱣᱟ ᱡᱟᱦᱟᱸ ᱪᱟᱹᱣᱰᱤ, ᱵᱟᱹᱣᱰᱤ, ᱪᱟᱪᱷᱟᱱ, ᱟᱠᱷᱟᱱ, ᱱᱩᱠᱩ ᱫᱚ ᱵᱚᱪᱷᱚᱨ ᱫᱤᱱ ᱢᱩᱪᱟᱹᱫᱚᱜ ᱠᱟᱱᱟ᱾ ᱦᱤᱱᱫᱩ ᱠᱚᱠᱚ ᱢᱮᱱᱟ ᱢᱚᱠᱚᱨ, ᱡᱟᱦᱟᱸ ᱠᱚ ᱨᱟᱥᱤ ᱛᱮᱠᱚ ᱜᱚᱬᱚᱱᱟ ᱟᱠᱟᱜᱼᱟ, ᱠᱤ ᱚᱱᱟ ᱡᱟᱦᱟᱸ ᱱᱚᱣᱟ ᱫᱷᱟᱹᱨᱛᱤ ᱨᱮ ᱵᱟᱨᱭᱟ ᱜᱮ ᱠᱟᱞᱠᱩᱞᱮᱥᱚᱱ ᱢᱮᱱᱟᱜᱼᱟ, ᱢᱤᱫᱴᱟᱝ ᱫᱚ ᱱᱮᱪᱟᱨ ᱠᱟᱞᱠᱩᱞᱮᱥᱚᱱ, ᱢᱟᱱᱮ ᱞᱩᱱᱟᱨ ᱠᱟᱞᱠᱩᱞᱮᱥᱚᱱ, ᱟᱨ ᱢᱤᱫᱴᱟᱝ ᱫᱚ ᱥᱟᱱ ᱠᱟᱞᱠᱩᱞᱮᱥᱚᱱ᱾ ᱮᱱᱠᱷᱟᱱ ᱥᱟᱱ ᱫᱚ ᱢᱮᱛᱟᱭ ᱠᱟᱱᱟ ᱵᱚ ᱵᱚᱸᱜᱟ ᱛᱮ, ᱟᱨ ᱯᱚᱱᱰᱤᱛ ᱨᱚᱜᱷᱩᱱᱟᱛᱷ ᱢᱩᱨᱢᱩ ᱱᱩᱠᱩ ᱧᱩᱛᱩᱢ ᱟᱠᱟᱫ ᱠᱚᱣᱟ ᱪᱟᱸᱫᱚ ᱛᱮ᱾ ᱪᱮᱫ ᱞᱟᱹᱜᱤᱫ ᱫᱚ? ᱦᱚᱞᱟ ᱵᱚ ᱢᱟᱱᱟᱣ ᱠᱮᱜᱼᱟ ᱢᱟᱜᱽ ᱢᱩᱞᱩᱜ ᱫᱚ ᱮᱦᱚᱵ ᱪᱟᱸᱫᱚ, ᱢᱟᱱᱮ ᱮᱦᱚᱵ ᱪᱟᱸᱫᱚ ᱠᱟᱱᱟᱭ᱾ ᱪᱮᱠᱟᱛᱮ ᱢᱟᱜᱽ ᱮᱦᱚᱵ ᱪᱟᱸᱫᱚ ᱠᱟᱱᱟ? ᱮᱱᱠᱷᱟᱱ ᱟᱵᱚ ᱫᱚ ᱪᱟᱸᱫᱚ ᱛᱮᱵᱚ ᱞᱮᱠᱷᱟ ᱟᱠᱟᱫᱮᱭᱟ᱾ ᱦᱤᱱᱫᱩ ᱱᱚᱵᱚᱵᱚᱨᱥᱚ ᱫᱚᱠᱚ ᱢᱮᱛᱟᱜᱼᱟ ᱪᱟᱹᱛ ᱵᱟᱞᱮ ᱢᱩᱞᱩᱜ᱾ ᱪᱟᱭᱱᱤᱡᱽ ᱠᱚᱦᱚᱸ ᱟᱠᱚᱣᱟᱜ ᱱᱟᱣᱟ ᱥᱮᱨᱢᱟ ᱫᱚ ᱪᱟᱸᱫᱚ ᱛᱮᱜᱮ, ᱢᱩᱥᱞᱟᱹ ᱠᱚᱦᱚᱸ ᱟᱠᱚᱣᱟᱜ ᱱᱟᱣᱟ ᱥᱮᱨᱢᱟ ᱫᱚ ᱪᱟᱸᱫᱚ ᱛᱮᱜᱮ᱾ ᱮᱱᱠᱷᱟᱱ ᱟᱵᱚ ᱦᱚᱸ ᱟᱵᱚᱣᱟᱜ ᱱᱟᱣᱟ ᱥᱮᱨᱢᱟ ᱪᱟᱸᱫᱚ ᱛᱮᱜᱮ᱾ ᱩᱱᱤ ᱠᱚ ᱢᱮᱱᱟ ᱤᱫ ᱠᱟ ᱪᱟᱸᱫ᱾ ᱤᱫ ᱠᱟ ᱪᱟᱸᱫ᱾ ᱮᱱᱠᱷᱟᱱ ᱫᱚ ᱟᱵᱚ ᱞᱟᱹᱜᱤᱫ ᱠᱷᱟᱱ ᱜᱮ ᱵᱷᱮᱫᱽᱵᱷᱟᱵᱽ᱾ ᱢᱟᱱᱮ ᱟᱱᱴᱮᱫ ᱯᱟᱱᱴᱮᱫ ᱫᱚ ᱟᱥᱤᱱ ᱵᱟᱝ ᱠᱟᱱᱟ᱾ ᱦᱮᱸ? ᱮᱱᱠᱷᱟᱱ ᱟᱱᱴᱮᱫ ᱯᱟᱱᱴᱮᱫ ᱫᱚ ᱪᱮᱫ ᱵᱟᱝ ᱠᱟᱱᱟ? ᱪᱤᱠᱟᱹᱛᱮ ᱮᱱᱠᱷᱟᱱ ᱢᱟ ᱟᱫᱚ, ᱦᱮᱸ, ᱟᱠᱚ ᱠᱷᱟᱱ ᱫᱚ ᱟᱫᱚ ᱢᱟᱹᱱ ᱥᱚᱢᱟᱱ ᱟᱵᱚᱣᱟᱜ ᱫᱚ ᱠᱩᱲᱤ᱾ ᱡᱩᱫᱤ ᱟᱵᱚᱣᱟᱜ ᱢᱟᱹᱱ ᱥᱚᱢᱟᱱᱮᱢ ᱠᱷᱚᱡᱽ ᱠᱟᱱᱟ, ᱚᱱᱠᱟ ᱵᱮᱵᱷᱟᱨ ᱛᱮ ᱠᱚᱨᱟᱣ ᱦᱩᱭᱩᱜᱼᱟ᱾ ᱟᱵᱚᱣᱟᱜ ᱡᱟᱦᱟᱸ ᱮᱵᱚᱨᱡᱤᱱᱟᱞ ᱵᱮᱵᱷᱟᱨ ᱠᱟᱱᱟ, ᱟᱵᱚᱣᱟᱜ ᱡᱟᱦᱟᱸ ᱟᱹᱫᱵᱩᱱᱤᱭᱟᱹᱫ ᱵᱮᱵᱷᱟᱨ ᱠᱟᱱᱟ, ᱚᱱᱟ ᱠᱚᱨᱟᱣ ᱛᱮ ᱦᱩᱭᱩᱜᱼᱟ᱾ ᱟᱢ ᱢᱟ ᱟᱢᱨᱮᱱ ᱦᱚᱲ ᱜᱮᱢ ᱦᱤᱱᱚᱥᱛᱟᱭ ᱠᱟᱱᱟ᱾ People those who are not love their man, ᱡᱟᱦᱟᱸᱭ ᱟᱡᱨᱮᱱ ᱦᱚᱲ ᱵᱟᱭ ᱫᱩᱞᱟᱹᱲ ᱠᱚᱣᱟ, ᱛᱤᱥᱨᱮ ᱟᱞᱚᱢ ᱯᱟᱹᱛᱭᱟᱹᱣᱟᱭᱟ, he will love his country or state or language. ᱛᱤᱥᱨᱮ ᱟᱞᱚᱢ ᱯᱟᱹᱛᱭᱟᱹᱣᱟᱭᱟ, ᱩᱱᱤ ᱦᱚᱲ ᱟᱡᱨᱮᱱ ᱱᱚᱣᱟ ᱫᱮᱥ ᱟᱨ ᱱᱚᱣᱟ ᱫᱤᱥᱚᱢᱮ ᱢᱟᱱᱮ ᱫᱩᱞᱟᱹᱲᱟ ᱢᱮᱱᱛᱮ᱾ ᱪᱤᱠᱟᱹᱛᱮ ᱩᱱᱤ ᱢᱟ ᱫᱩᱞᱟᱹᱲ ᱜᱮ ᱵᱟᱭ ᱪᱮᱫ ᱟᱠᱟᱫ᱾ ᱦᱮᱸ? ᱟᱫᱚ ᱚᱱᱟ ᱞᱟᱹᱜᱤᱫ ᱫᱚ ᱚᱱᱟ ᱡᱟᱦᱟᱸ ᱟᱱᱴᱮᱫ ᱯᱟᱱᱴᱮᱫ, ᱚᱱᱟ ᱟᱱᱴᱮᱫ ᱯᱟᱱᱴᱮᱫ, ᱟᱱᱴᱮᱫ ᱯᱟᱱᱴᱮᱫ ᱜᱮ ᱛᱮᱦᱮᱧ ᱫᱚ ᱚᱞ ᱟᱠᱟᱱᱟ᱾ ᱟᱫᱚ ᱱᱩᱭ ᱫᱚᱭ ᱢᱮᱱᱟ, ᱵᱟᱝ, ᱥᱮᱨᱢᱟ ᱢᱩᱪᱟᱹᱫᱚᱜ ᱠᱟᱱᱟ᱾ ᱱᱟᱝ ᱢᱟᱱᱮ ᱪᱮᱫ ᱠᱟᱱᱟ? ᱱᱟᱝ ᱢᱟᱱᱮ ᱦᱩᱭᱩᱜ ᱠᱟᱱᱟ ᱯᱨᱟᱠᱨᱤᱛᱤᱠ᱾ ᱱᱟᱝ ᱮ ᱮᱦᱚᱵ ᱮᱱᱟ, ᱱᱟᱜᱮ ᱢᱩᱪᱟᱹᱫᱚᱜ ᱠᱟᱱᱟ᱾ ᱮᱱᱠᱷᱟᱱ ᱢᱩᱪᱟᱹᱫ ᱮᱱ ᱠᱷᱟᱱᱮ, ᱢᱩᱪᱟᱹᱫ ᱨᱮᱫᱚ ᱟᱵᱚ ᱫᱚ ᱦᱟᱹᱠᱩ ᱠᱟᱴᱠᱚᱢ ᱠᱚᱵᱚ ᱪᱷᱩᱣᱟᱹᱛᱚᱜ ᱠᱟᱱᱟ᱾ ᱜᱚᱡ ᱜᱩᱨ ᱟᱠᱟᱱ ᱠᱚ ᱜᱩᱲ ᱯᱤᱴᱷᱟᱹ ᱵᱚ ᱪᱟᱪᱷᱟᱣ ᱟᱠᱚ ᱠᱟᱱᱟ᱾ ᱟᱨᱦᱚᱸ ᱟᱠᱷᱟᱱ ᱡᱟᱛᱨᱟ ᱨᱮ ᱭᱟ ᱫᱚ ᱥᱩᱵ ᱠᱟᱹᱢᱤ ᱭᱟ ᱰᱟᱹᱵᱽᱨᱟᱹ ᱥᱟᱯᱷᱟ ᱠᱟᱱᱟ ᱵᱚ᱾ ᱟᱫᱚ ᱵᱚ ᱢᱮᱱᱮᱜᱼᱟ, ᱵᱟᱝᱢᱟ ᱱᱮᱥ ᱫᱚᱞᱮ ᱜᱚᱡ ᱵᱟᱧᱪᱟᱣ ᱮᱱᱟ᱾ ᱵᱟᱧᱪᱟᱣ ᱮᱱᱟ᱾ ᱟᱫᱚᱢ ᱧᱩᱛᱩᱢ ᱟᱠᱟᱫ ᱱᱚᱣᱟ ᱫᱚ ᱢᱟᱜᱽ ᱵᱷᱟᱜᱽ᱾ ᱱᱚᱜᱼᱚ ᱱᱚᱰᱮ ᱜᱮ ᱢᱟᱜᱽ ᱫᱚᱠᱤᱱ ᱵᱷᱟᱜᱚᱜ ᱠᱟᱱᱟ᱾ ᱚᱠᱚᱭ ᱵᱟᱯᱮ ᱠᱟᱹᱢᱤ ᱠᱟᱱᱟ? ᱛᱮᱦᱮᱧ ᱠᱷᱚᱱ ᱯᱮ ᱠᱟᱹᱢᱤ ᱠᱟᱱᱟ? ᱮᱱᱠᱷᱟᱱ ᱢᱟᱜᱮ ᱯᱚᱨᱚᱱ ᱠᱟᱱᱟ᱾ ᱢᱟᱜ ᱢᱩᱜ᱾ ᱢᱟᱜ ᱵᱟᱢ ᱵᱚᱸᱜᱟ ᱞᱮᱠᱷᱟᱱ ᱵᱤᱨ ᱵᱩᱨᱩ ᱨᱮᱵᱚ ᱛᱟᱦᱮᱱᱟ, ᱫᱟᱨᱮ ᱵᱟᱵᱚ ᱢᱟᱜ ᱫᱟᱲᱮᱭᱟᱜᱼᱟ᱾ ᱦᱟᱥᱟ ᱵᱟᱵᱚᱱ ᱞᱟ ᱫᱟᱲᱮᱭᱟᱜᱼᱟ, ᱚᱲᱟᱜ ᱫᱩᱣᱟᱹᱨ ᱵᱟᱵᱚᱱ ᱵᱮᱱᱟᱣ ᱫᱟᱲᱮᱭᱟᱜᱼᱟ᱾ ᱮᱱᱠᱷᱟᱱ ᱱᱚᱣᱟ ᱡᱟᱦᱟᱸ ᱢᱟᱜ ᱣᱟᱨᱰ ᱠᱟᱱᱟ, ᱢᱟᱜ ᱣᱟᱨᱰ ᱢᱟᱱᱮ ᱦᱩᱭᱩᱜ ᱠᱟᱱᱟ ᱢᱟᱜ᱾ ᱮᱱᱠᱷᱟᱱ ᱢᱟᱜ ᱟᱲᱟᱝ ᱠᱚ ᱦᱟᱛᱟᱣ ᱠᱟᱛᱮ ᱢᱟᱜ ᱠᱷᱚᱱ ᱜᱮ ᱟᱵᱚ ᱡᱟᱦᱟᱸ ᱯᱨᱟᱠᱨᱤᱛᱤᱠ ᱛᱮ ᱡᱟᱦᱟᱸ ᱵᱚ ᱠᱟᱹᱢᱤ ᱠᱟᱱᱟ, ᱮᱱᱠᱷᱟᱱ ᱣᱟᱨᱰ ᱦᱤᱡᱩᱜ ᱠᱟᱱᱟ ᱢᱟᱜ ᱠᱷᱚᱱ ᱜᱮ᱾ ᱢᱟᱜᱮᱢ ᱵᱚᱸᱜᱟᱭᱮᱫᱼᱟ, ᱦᱩᱴᱟᱹᱨ ᱠᱚ ᱮᱢᱟᱱ ᱛᱮᱭᱟᱜ ᱠᱚᱯᱮ ᱵᱟᱦᱟ ᱠᱚᱯᱮ ᱵᱚᱸᱜᱟᱭᱮᱫᱼᱟ᱾ ᱮᱱᱠᱷᱟᱱ ᱯᱷᱟᱜ ᱯᱷᱚᱜ, ᱯᱷᱟᱜ ᱯᱷᱚᱜ ᱢᱩᱱᱜᱟᱹ ᱵᱟᱦᱟ, ᱦᱩᱴᱟᱹᱨ ᱵᱟᱦᱟ ᱧᱩᱨᱩᱜᱼᱟ, ᱯᱷᱟᱜ ᱯᱷᱚᱜ ᱠᱷᱚᱱ ᱯᱷᱟᱹᱜᱩᱱ᱾ ᱥᱤᱛᱩᱝ ᱦᱤᱡᱩᱜ ᱠᱟᱱᱟ, ᱪᱟᱴ ᱪᱟᱴᱚᱜ ᱠᱟᱱᱟ, ᱫᱮᱭᱟᱨᱮ ᱥᱤᱛᱩᱝ ᱵᱟᱡᱟᱜ ᱠᱟᱱᱟ, ᱪᱟᱴ ᱪᱟᱴᱚᱜ ᱠᱟᱱᱟ, ᱟᱫᱚ ᱢᱮᱱᱟ ᱱᱩᱭ ᱫᱚ ᱪᱟᱹᱛ ᱠᱟᱱᱟ᱾ ᱟᱨᱦᱚᱸ ᱡᱳᱨ ᱧᱚᱜ ᱮ ᱠᱟᱱ ᱜᱮ, ᱚᱱᱟ ᱥᱤᱛᱩᱝ ᱫᱚ ᱵᱟᱹᱭᱥᱟᱹᱠᱷ ᱠᱟᱱᱟ᱾ ᱟᱫᱚ ᱢᱮᱛᱟᱭ ᱠᱟᱱᱟ, ᱪᱟᱹᱛ ᱟᱨ ᱵᱟᱹᱭᱥᱟᱹᱠᱷ ᱫᱚᱠᱤᱱ ᱥᱤᱛᱩᱝ ᱠᱟᱱᱟ᱾ ᱪᱮᱠᱟᱛᱮ ᱥᱤᱛᱩᱝ ᱫᱚ ᱟᱹᱰᱤ ᱡᱳᱨ ᱵᱟᱹᱭᱥᱟᱹᱠᱷ ᱠᱟᱱᱟ? ᱚᱠᱟᱨᱮ? ᱫᱮᱭᱟᱨᱮ᱾ ᱪᱟᱴ ᱪᱟᱴᱮᱢ ᱟᱹᱭᱠᱟᱹᱣ ᱠᱮᱜᱼᱟ, ᱟᱨᱦᱚᱸ ᱛᱟᱢ ᱵᱟᱹᱭᱥᱟᱹᱣᱟᱫ ᱢᱮᱭᱟ, ᱮᱱᱠᱷᱟᱱ ᱵᱟᱹᱭᱥᱟᱹᱠᱷ ᱠᱮᱫᱮᱭᱟ᱾ ᱜᱷᱮᱸᱴ ᱢᱚᱴᱮᱢ ᱨᱟᱲᱟᱭ, ᱪᱟᱥ ᱵᱟᱥᱮᱢ ᱠᱟᱹᱢᱤ, ᱤᱨᱤ ᱜᱩᱸᱰᱞᱤᱢ ᱫᱚᱦᱚ ᱟᱠᱟᱫ, ᱜᱷᱮᱸᱴ ᱢᱚᱴᱮᱢ ᱨᱟᱲᱟᱭ᱾ ᱟᱫᱚ ᱢᱮᱱᱟ ᱡᱷᱮᱸᱴ ᱠᱟᱱᱟᱭ, ᱪᱟᱥ ᱫᱤᱱ ᱦᱤᱡᱩᱜ ᱠᱟᱱᱟ, ᱦᱩᱲᱩ ᱠᱚ ᱮᱨᱟ, ᱡᱷᱮᱸᱴ᱾ ᱵᱟᱸᱫᱤ ᱠᱚ ᱵᱟᱞᱜᱟᱭᱟ᱾ ᱵᱟᱸᱫᱤ ᱠᱚ ᱵᱟᱞᱜᱟᱭᱟ, ᱪᱮ ᱜᱷᱮᱸᱴ ᱢᱚᱴ ᱠᱚ ᱨᱟᱲᱟᱭᱟ, ᱡᱷᱮᱸᱴ᱾ ᱡᱷᱮᱸᱴ ᱮᱱᱟ᱾ ᱫᱟᱜ ᱡᱟᱹᱲᱤ ᱦᱤᱡᱩᱜ, ᱥᱟᱲ ᱥᱚᱲ ᱨᱚᱦᱚᱲ ᱥᱟᱠᱟᱢ ᱠᱚᱨᱮ ᱫᱟᱜ ᱞᱤᱸᱡᱤᱱ ᱯᱟᱨᱚᱢᱚᱜ, ᱮᱱᱠᱷᱟᱱ ᱥᱟᱲ ᱥᱚᱲ ᱠᱷᱚᱱ ᱜᱮ ᱟᱥᱟᱲ᱾ ᱦᱮᱸ? ᱦᱩᱲᱩᱢ ᱮᱨ ᱟᱠᱟᱫᱼᱟ, ᱢᱤᱫ ᱵᱟᱨ ᱚᱢᱚᱱ ᱟᱠᱟᱱᱟ, ᱵᱟᱹᱫᱽ ᱵᱟᱹᱭᱦᱟᱹᱲ ᱠᱚᱨᱮᱢ ᱫᱟᱬᱟᱭᱟ, ᱥᱟᱸᱭ ᱥᱩᱭ ᱜᱮ ᱵᱩᱡᱷᱟᱹᱣ, ᱟᱨ ᱥᱟᱸᱭ ᱥᱩᱭ ᱜᱮ ᱢᱤᱫᱴᱟᱝ ᱵᱟᱨᱭᱟ ᱠᱚ ᱮᱢᱚᱜᱼᱟ᱾ ᱮᱱᱠᱷᱟᱱ ᱥᱟᱱ, ᱟᱥᱟᱲ ᱥᱟᱱ, ᱨᱮᱸᱜᱮᱡ ᱫᱤᱱ ᱦᱤᱡᱩᱜ, ᱰᱷᱩᱞᱟᱹ ᱵᱟᱸᱫᱤ ᱠᱚ ᱡᱚᱛᱚ ᱵᱷᱟᱫ ᱵᱷᱩᱫᱚᱜ᱾ ᱵᱷᱟᱫ ᱵᱷᱩᱫ ᱠᱷᱚᱱ ᱜᱮ ᱵᱷᱟᱫᱚᱨ ᱟᱠᱟᱫᱟ᱾ ᱟᱵᱚᱣᱟᱜ ᱡᱟᱦᱟᱸ ᱯᱨᱟᱠᱨᱤᱛᱤᱠ ᱫᱟᱜ ᱥᱟᱶᱟᱭᱮᱢ ᱧᱮᱞᱟ, ᱫᱟᱜ ᱥᱟᱭᱚᱜᱼᱟ, ᱫᱟᱜ ᱥᱟᱶᱟᱭ ᱵᱚ ᱧᱮᱞᱟ, ᱟᱫᱚᱢ ᱢᱮᱱᱟ ᱫᱟᱸᱥᱟᱭ᱾ ᱪᱟᱥ ᱞᱮᱱ ᱦᱩᱲᱩ ᱜᱮᱞᱮ ᱢᱤᱫ ᱵᱟᱨ ᱛᱟᱢ ᱥᱚᱦᱚᱨ ᱚᱰᱚᱠᱚᱜᱼᱟ, ᱟᱫᱚᱢ ᱢᱮᱛᱟᱜ ᱠᱟᱱᱟ ᱥᱚᱦᱨᱟᱭ᱾ ᱫᱟᱜ ᱥᱟᱶᱟᱭᱮᱢ ᱧᱮᱞ ᱞᱮᱜᱼᱟ, ᱦᱩᱲᱩ ᱜᱮᱞᱮ ᱛᱟᱢ ᱥᱚᱦᱚᱨ ᱚᱰᱚᱠ ᱞᱮᱱᱟ, ᱨᱮᱸᱜᱮᱡ ᱮᱱᱟ ᱪᱮᱢ ᱠᱤᱥᱟᱹᱬ ᱮᱱᱟ, ᱟᱫᱚᱢ ᱢᱮᱱᱟ ᱵᱟᱝ ᱟᱞᱮ ᱟᱜᱷᱟᱬ ᱮᱱᱟ, ᱟᱫᱚᱢ ᱞᱟᱹᱭᱩᱜ ᱠᱟᱱᱟ ᱟᱜᱷᱟᱬ᱾ ᱯᱷᱟᱥᱴ ᱯᱩᱥᱮ ᱯᱟᱨᱚᱢᱚᱜ ᱠᱟᱱᱟ, ᱯᱩᱥᱮ ᱯᱟᱨᱚᱢᱚᱜ ᱠᱟᱱᱟ, ᱟᱫᱚ ᱪᱟᱹᱣᱰᱤ, ᱦᱟᱱᱮ ᱪᱟᱹᱣᱰᱤ ᱦᱤᱡᱩᱜ ᱠᱟᱱᱟ, ᱪᱟᱹᱣᱰᱤ ᱦᱟᱹᱲᱤ ᱛᱮ ᱡᱟᱹᱥᱛᱤᱜ ᱠᱟᱱᱟ, ᱵᱚᱪᱷᱚᱨ ᱫᱤᱱ ᱯᱩᱨᱟᱹᱜ ᱠᱟᱱᱟ, ᱟᱨᱦᱚᱸ ᱪᱷᱩᱛ ᱪᱷᱩᱣᱟᱹᱜ ᱠᱟᱛᱮ ᱟᱨᱦᱚᱸ ᱰᱟᱹᱵᱽᱨᱟᱹ ᱥᱟᱯᱷᱟᱜ ᱠᱟᱱᱟ, ᱢᱟᱜᱽ ᱵᱷᱟᱜᱽ ᱮ ᱪᱟᱵᱟᱭᱮᱱᱟ᱾ ᱟᱫᱚ ᱢᱟᱜᱽ ᱪᱮᱫ ᱢᱟᱥᱮ ᱟᱹᱭᱩᱨ ᱞᱮᱫ ᱠᱚᱣᱟ, ᱟᱫᱚ ᱢᱩᱪᱟᱹᱫ ᱨᱮᱫᱚ ᱞᱟᱹᱭᱮᱜᱼᱟ ᱢᱟᱜᱽ ᱢᱟᱥ ᱥᱟᱠᱨᱟᱛ᱾ ᱪᱮᱠᱟᱛᱮ? ᱥᱟᱠᱨᱚ ᱵᱩᱲᱦᱤ ᱠᱩᱢᱵᱟᱹ ᱵᱤᱱ ᱟᱛᱟᱨᱮᱜᱼᱟ, ᱢᱚᱠᱨᱚ ᱦᱟᱲᱟᱢ ᱠᱟᱛᱷᱟ ᱵᱤᱱ ᱟᱸᱡᱚᱢ ᱠᱮᱫᱟ᱾ ᱟᱫᱚ ᱱᱚᱣᱟ ᱡᱮ ᱱᱚᱜᱼᱚᱭ ᱤᱭᱟᱹ ᱠᱟᱱᱟ, ᱱᱚᱣᱟ ᱢᱟ ᱯᱨᱟᱠᱨᱤᱛᱤᱠ ᱠᱟᱱᱟ᱾ ᱟᱵᱚᱣᱟᱜ ᱡᱟᱦᱟᱸ ᱰᱮ ᱴᱩ ᱰᱮ ᱞᱟᱭᱤᱯᱷ ᱨᱮᱭᱟᱜ, ᱢᱟᱹᱱᱢᱤ ᱡᱤᱵᱚᱱ ᱨᱮᱭᱟᱜ ᱰᱮ ᱴᱩ ᱰᱮ ᱣᱟᱨᱠ ᱨᱮᱭᱟᱜ ᱱᱚᱰᱮ ᱜᱮ ᱢᱮᱱᱟᱜᱼᱟ, ᱡᱚᱛᱚ ᱱᱚᱣᱟ ᱢᱟ ᱯᱨᱟᱠᱨᱤᱛᱤᱠ ᱥᱟᱶ ᱠᱚᱢᱯᱟᱱᱤ᱾ ᱚᱞ ᱪᱤᱠᱤ ᱦᱚᱸ ᱯᱨᱟᱠᱨᱤᱛᱤᱠ ᱠᱟᱱᱟ, ᱮᱭᱟᱭ ᱢᱟᱦᱟ ᱦᱚᱸ ᱯᱨᱟᱠᱨᱤᱛᱤᱠ ᱠᱟᱱᱟ, ᱮᱱᱠᱷᱟᱱ 12 ᱪᱟᱸᱫᱚ ᱦᱚᱸ ᱯᱨᱟᱠᱨᱤᱛᱤᱠ ᱠᱟᱱᱟ᱾ ᱮᱱᱠᱷᱟᱱ ᱟᱠᱨᱤᱛᱤ ᱟᱨ ᱯᱨᱟᱠᱨᱤᱛᱤ ᱫᱚ ᱵᱷᱟᱨᱚᱛ ᱨᱮᱱᱟᱜ ᱵᱟᱨᱭᱟ, ᱢᱟᱱᱮ either part of one coin ᱢᱮᱱᱛᱮ, ᱵᱷᱟᱨᱚᱛᱤᱭᱚ ᱥᱚᱝᱥᱠᱨᱤᱛᱤ ᱠᱟᱱᱟ ᱢᱮᱱᱛᱮ ᱟᱵᱚᱣᱟᱜ ᱠᱟᱹᱢᱤ ᱠᱟᱱᱟ᱾ ᱟᱯᱮ ᱡᱩᱣᱟᱹᱱ ᱠᱚᱣᱟᱜ ᱠᱟᱹᱢᱤ ᱠᱟᱱᱟ᱾ ᱱᱚᱣᱟ ᱫᱚ ᱦᱟᱯᱲᱟᱢ ᱠᱚ ᱠᱟᱹᱢᱤ ᱪᱟᱵᱟ ᱟᱠᱟᱫᱟ᱾ ᱱᱚᱰᱮ ᱫᱚ ᱪᱤᱞᱤ ᱵᱚᱸᱜᱟ ᱵᱩᱨᱩ ᱦᱚᱸ ᱵᱟᱹᱱᱩᱜ ᱠᱚᱣᱟ᱾ ᱱᱚᱣᱟ ᱡᱟᱦᱟᱸ ᱠᱟᱹᱢᱤ ᱨᱮᱫᱚ ᱟᱯᱮ ᱟᱹᱛᱩ ᱨᱮ ᱟᱹᱞᱤᱧ ᱞᱤᱧ ᱪᱟᱞᱟᱣ ᱠᱟᱛᱮ ᱞᱟᱹᱭ ᱠᱟᱜ ᱯᱮ ᱪᱮᱫ ᱞᱮᱠᱟ ᱯᱮ ᱴᱤᱰᱟᱹᱜ, ᱚᱱᱟ ᱢᱟ ᱵᱟᱰᱟᱭ᱾ ᱚᱠᱟ ᱞᱮᱠᱟ ᱯᱮ ᱵᱷᱚᱸᱰᱟ, ᱚᱠᱟ ᱞᱮᱠᱟ ᱦᱟᱹᱠᱩ ᱠᱟᱴᱠᱚᱢ ᱛᱮᱯᱮ ᱪᱷᱩᱸᱛᱚᱜᱼᱟ᱾ ᱮᱱᱠᱷᱟᱱ ᱱᱚᱣᱟ ᱢᱟ ᱡᱚᱛᱚ ᱯᱮ ᱵᱟᱲᱟᱭ ᱜᱮᱭᱟ᱾ ᱮᱱᱠᱷᱟᱱ ᱡᱚᱛᱚ ᱯᱮ ᱵᱟᱲᱟᱭ ᱠᱷᱟᱱ ᱟᱹᱭᱫᱟᱹᱨᱤ ᱠᱟᱛᱷᱟ ᱫᱚ ᱵᱟᱯᱮ ᱨᱚᱲ ᱠᱟᱜᱼᱟ, ᱢᱟᱢᱚ᱾ ᱟᱹᱭᱫᱟᱹᱨᱤ ᱠᱟᱛᱷᱟ ᱫᱚ ᱵᱟᱯᱮ ᱨᱚᱲ ᱠᱟᱜᱼᱟ, ᱵᱟᱨᱟᱵᱟᱨᱤ ᱠᱟᱛᱷᱟ ᱵᱟᱯᱮ ᱨᱚᱲ ᱠᱟᱜᱼᱟ, ᱱᱚᱣᱟ ᱫᱚ ᱟᱯᱮᱭᱟᱜ ᱵᱷᱩᱞ ᱠᱟᱱᱟ᱾ ᱟᱫᱚ ᱚᱱᱟᱨᱮ ᱧᱮᱞ ᱵᱤᱱ, ᱱᱚᱣᱟ ᱠᱟᱹᱴᱤᱡ ᱪᱩᱞᱩᱝ ᱵᱩᱦᱤ ᱨᱮ ᱩᱱᱟᱹᱜ ᱫᱤᱱ ᱨᱮᱜᱮ ᱚᱞ ᱟᱠᱟᱱᱟ᱾ ᱱᱚᱣᱟ ᱵᱩᱦᱤ ᱨᱮᱜᱮ 12 ᱪᱟᱸᱫᱚ ᱚᱞ ᱟᱠᱟᱱᱟ᱾ ᱱᱩᱭ 12 ᱪᱟᱸᱫᱚ ᱛᱮᱦᱮᱧ ᱫᱷᱟᱹᱵᱤᱡ ᱵᱟᱵᱚ ᱵᱟᱲᱟᱭᱟ ᱱᱩᱭ ᱫᱚ ᱪᱤᱞᱤ ᱠᱟᱱᱟ᱾ ᱟᱫᱚᱢ ᱢᱮᱛᱟᱭ ᱠᱟᱱᱟ ᱢᱟᱜᱽ ᱵᱚᱸᱜᱟ, ᱯᱷᱟᱹᱜᱩᱱ ᱵᱚᱸᱜᱟ, ᱪᱟᱹᱛ ᱵᱚᱸᱜᱟ᱾ ᱢᱟᱥᱮ ᱟᱯᱮ ᱜᱮ ᱢᱮᱱ ᱯᱮ, ᱢᱟᱜᱽ ᱟᱨ ᱪᱟᱹᱛ ᱚᱠᱚᱭ ᱵᱚᱸᱜᱟ ᱠᱟᱱᱟᱭ? ᱪᱮᱫ ᱞᱟᱹᱜᱤᱫ ᱢᱟᱜᱽ ᱫᱚ ᱪᱟᱸᱫᱚᱭᱮᱱᱟᱭ? ᱪᱮᱫ ᱞᱟᱹᱜᱤᱫ ᱢᱟᱜᱽ ᱮ ᱪᱟᱸᱫᱚᱭᱮᱱᱟ? ᱪᱮᱫ ᱠᱟᱱᱟ? ᱪᱮᱫ ᱞᱟᱹᱜᱤᱫ? ᱢᱟᱥᱮ ᱢᱟᱜᱽ ᱫᱚ ᱪᱮᱫ ᱞᱟᱹᱜᱤᱫ ᱪᱟᱸᱫᱚᱭᱮᱱᱟ? ᱢᱟᱜᱽ, ᱯᱷᱟᱹᱜᱩᱱ, ᱪᱟᱹᱛ, ᱵᱟᱹᱭᱥᱟᱹᱠᱷ, ᱡᱷᱮᱸᱴ, ᱟᱥᱟᱲ, ᱱᱩᱠᱩ ᱫᱚᱠᱚ ᱪᱟᱸᱫᱚ ᱠᱟᱱᱟ ᱪᱮᱫ ᱞᱟᱹᱜᱤᱫ? ᱱᱚᱣᱟ ᱵᱩᱦᱤ ᱨᱮᱜᱮ ᱢᱮᱱᱟᱜᱼᱟ᱾ ᱡᱚᱛᱚ ᱯᱮ ᱵᱟᱲᱟᱭ ᱜᱮᱭᱟ᱾ ᱟᱨᱤᱧ ᱞᱟᱹᱭ ᱟᱯᱮ ᱴᱷᱤᱠᱟᱹᱭ ᱜᱮᱭᱟ, ᱟᱯᱮ ᱚᱞᱪᱤᱠᱤ ᱯᱮ ᱪᱮᱫ ᱟᱠᱟᱫᱼᱟ? ᱩᱱᱟᱹᱜ ᱜᱟᱱ ᱦᱚᱲ, ᱟᱹᱰᱤ ᱜᱟᱱ ᱦᱚᱲ ᱯᱮ ᱪᱮᱫ ᱟᱠᱟᱫᱼᱟ ᱟᱨ ᱵᱟᱯᱮ ᱨᱚᱲ ᱫᱟᱲᱮᱭᱟᱜᱼᱟ᱾ ᱮᱱᱠᱷᱟᱱ ᱛᱮᱦᱮᱧ ᱡᱩᱫᱤ ᱵᱟᱯᱮ ᱨᱚᱲ ᱫᱟᱲᱮᱭᱟᱜᱼᱟ, ᱜᱟᱯᱟ ᱡᱟᱦᱟᱸᱭ ᱜᱮ ᱠᱩᱞᱤ ᱯᱮ ᱠᱷᱟᱱᱮ, ᱟᱯᱮ ᱞᱟᱹᱭ ᱛᱟᱭᱚᱢ ᱯᱮ ᱜᱟᱭᱟᱱ ᱜᱩᱭᱩᱝ ᱪᱟᱦᱟᱵ ᱪᱟᱹᱴᱩᱵ᱾ ᱟᱫᱚ ᱛᱟᱭᱚᱢ ᱤᱧ ᱨᱚᱲ ᱠᱷᱟᱱ ᱥᱟᱣᱱᱟ ᱵᱚᱱ ᱢᱮᱱᱠᱷᱟᱱ I hate ᱥᱟᱣᱱᱟ ᱪᱟᱹᱴᱩᱵ ᱮᱦᱚᱵ ᱟᱯᱮ ᱛᱟᱭᱚᱢ᱾ ᱟᱫᱚ ᱤᱧᱤᱧ ᱢᱮᱱᱠᱷᱟᱱ ᱢᱮᱱᱟ ᱥᱟᱞᱟ ᱩᱱᱤ ᱫᱚ ᱰᱤᱠᱴᱮᱴᱟᱨᱥᱤᱯ ᱠᱟᱱᱟ᱾ ᱢᱟ ᱱᱚᱣᱟ ᱟᱯᱮ ᱱᱤᱡᱮ ᱴᱷᱤᱠᱟᱹᱭ ᱯᱮ᱾ ᱟᱞᱮ ᱫᱚ ᱚᱠᱚᱭ ᱦᱚᱸ ᱵᱟᱞᱮ ᱰᱤᱠᱴᱮᱴᱟᱨᱥᱤᱯ ᱠᱟᱱᱟ᱾ ᱟᱞᱮ ᱫᱚ ᱟᱞᱮᱭᱟᱜ ᱠᱚᱨᱚᱢ ᱠᱟᱹᱦᱱᱤ ᱞᱮ ᱨᱚᱲ ᱠᱟᱱᱟ᱾ ᱪᱮᱠᱟᱛᱮ ᱡᱩᱣᱟᱹᱱ ᱜᱚᱱᱚᱴᱷᱚᱱ ᱞᱮ ᱵᱮᱱᱟᱣ ᱞᱮᱜᱼᱟ, ᱟᱡᱥᱩ ᱯᱮ ᱵᱮᱱᱟᱣ ᱞᱮᱜᱼᱟ, ᱛᱮᱦᱮᱧ ᱡᱩᱣᱟᱹᱱ ᱜᱚᱱᱚᱴᱷᱚᱱ ᱠᱚ ᱛᱤᱸᱜᱩ ᱨᱩᱣᱟᱹᱲ ᱮᱱᱟ, ᱞᱟᱹᱭᱟᱫ ᱠᱚᱣᱟ ᱞᱮ ᱱᱤᱛᱚᱜ ᱫᱚ ᱨᱟᱡᱽᱱᱤᱛᱤ ᱵᱟᱞᱮ ᱠᱟᱱᱟ᱾ ᱡᱩᱫᱤ ᱨᱟᱡᱽᱱᱤᱛᱤ ᱠᱷᱟᱱ ᱫᱚ ᱟᱞᱮ ᱜᱮᱞᱮ ᱠᱚᱨᱟᱣᱟ, ᱯᱟᱥᱮ ᱵᱩᱡᱷᱟᱹᱣ᱾ ᱮᱱᱠᱷᱟᱱ ᱵᱟᱞᱮ ᱜᱟᱱ ᱨᱮᱦᱚᱸ ᱥᱟᱞᱟ ᱞᱮ ᱠᱚᱨᱟᱣᱟ, ᱪᱮᱫ ᱨᱮᱱᱟᱜ ᱟᱯᱮ? ᱪᱮᱠᱟᱛᱮ ᱟᱯᱮ ᱢᱟ ᱚᱱᱟ ᱦᱚᱸ ᱵᱟᱯᱮ ᱜᱟᱱᱮᱫ ᱫᱚ᱾ ᱪᱟᱸᱫᱚ ᱫᱚ ᱚᱱᱟ ᱞᱟᱹᱜᱤᱫ ᱫᱚ ᱯᱚᱱᱰᱤᱛ ᱨᱚᱜᱷᱩᱱᱟᱛᱷ